ᱜᱩᱰ ᱢᱚᱨᱱᱤᱝ, ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱡᱷᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱥᱮᱛᱟᱜ 6:30 ᱵᱟᱡᱟᱜ ᱠᱟᱱᱟ᱾ ᱟᱨ ᱱᱤᱛᱚᱜ ᱢᱟᱛᱚ ᱠᱟᱹᱢᱤ ᱵᱟᱲᱟ ᱦᱩᱭᱩᱜᱼᱟ ᱱᱟᱦᱟᱜ᱾ ᱛᱚ ᱴᱷᱤᱠ ᱜᱮᱭᱟ, ᱛᱚᱵᱮ ᱱᱤᱛᱚᱜ ᱫᱚ ᱠᱟᱹᱢᱤ ᱵᱟᱲᱟᱭᱟᱵᱚ᱾ ᱦᱮᱸ, ᱛᱚᱵᱮ ᱫᱮᱞᱟ ᱵᱚᱱ, ᱵᱮᱴᱟ ᱱᱤᱛᱚᱜ ᱪᱮᱫ ᱮ ᱠᱟᱹᱢᱤ ᱠᱟᱱᱟ? ᱦᱚᱸ, ᱱᱤᱛᱚᱜ ᱫᱚ ᱥᱚᱵᱽᱡᱤ ᱨᱮ ᱫᱟᱜ ᱮ ᱫᱩᱞᱟᱜ ᱠᱟᱱ ᱛᱟᱹᱞᱤᱧᱟ᱾ ᱦᱟᱯᱮ ᱚᱸᱰᱮᱧ ᱵᱚᱞᱚ ᱞᱮᱱ ᱜᱮ, ᱪᱮᱫ ᱪᱮᱫ ᱠᱚ ᱢᱮᱱᱟᱜᱼᱟ ᱧᱮᱞᱟᱵᱚᱱ᱾ ᱪᱮᱫ ᱫᱟᱨᱮ ᱠᱟᱱᱟ? ᱵᱮᱸᱜᱟᱲ, ᱵᱮᱸᱜᱟᱲ, ᱢᱟᱹᱨᱤᱪ ᱟᱨ ᱵᱤᱞᱟᱹᱛᱤ᱾ ᱵᱮᱸᱜᱟᱲ ᱦᱚᱸ ᱫᱚᱢᱮ ᱡᱚ ᱠᱟᱱᱟ, ᱵᱮᱸᱜᱟᱲ ᱠᱚ ᱫᱚᱨᱠᱟᱨ ᱠᱷᱟᱱ ᱫᱚ ᱤᱫᱤ ᱫᱟᱲᱮᱭᱟᱜᱼᱟ᱾ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱚᱠᱚᱭ ᱠᱚ ᱱᱚᱝᱠᱟ ᱜᱮᱯᱮ ᱨᱚᱦᱚᱭ ᱠᱮᱫ ᱛᱟᱵᱚᱱᱟ, ᱚᱱᱟ ᱦᱚᱸ ᱠᱚᱢᱮᱱᱴ ᱠᱟᱛᱮ ᱯᱮ ᱞᱟᱹᱭᱟ᱾ ᱱᱚᱣᱟ ᱨᱮ ᱛᱤᱱᱟᱹᱜ ᱪᱮᱦᱨᱟ ᱦᱩᱭ ᱠᱟᱱᱟ ᱥᱮ ᱵᱟᱝ ᱦᱩᱭ ᱠᱟᱱᱟ, ᱠᱚᱢᱮᱱᱴ ᱠᱟᱛᱮ ᱵᱟᱲᱟᱭ ᱦᱚᱪᱚ ᱵᱚᱱᱟ᱾ ᱟᱨ ᱪᱮᱱᱮᱞ ᱛᱚ ᱥᱟᱵᱥᱠᱨᱟᱭᱤᱵ ᱠᱟᱜ ᱛᱟᱵᱚᱱ ᱯᱮ᱾ ᱱᱚᱣᱟ ᱵᱮᱸᱜᱟᱲ ᱮᱢ ᱧᱮᱞᱮᱫᱼᱟ ᱥᱮ ᱪᱮᱫ ᱞᱮᱠᱟ ᱧᱮᱞᱚᱜ ᱠᱟᱱᱟ? ᱤᱧ ᱜᱮᱛᱚᱧ ᱨᱚᱦᱚᱭ ᱟᱠᱟᱫ ᱛᱟᱦᱮᱸᱜᱼᱟ᱾ ᱚᱱᱟ ᱫᱟᱨᱮ ᱥᱮᱫ ᱫᱩᱲᱩᱵ ᱥᱮ, ᱚᱱᱟ ᱪᱮᱦᱨᱟ ᱧᱮᱞᱚᱜ ᱠᱟᱱᱟ᱾ ᱵᱮᱸᱜᱟᱲ ᱠᱚ ᱟᱹᱨᱩᱵ ᱯᱷᱟᱨᱪᱟ ᱧᱚᱜ ᱦᱚᱪᱚᱭ ᱢᱮ ᱠᱟᱹᱴᱤᱡ ᱫᱷᱟᱨᱟ, ᱡᱚ ᱠᱚ ᱥᱤᱵᱤᱞ ᱫᱷᱟᱨᱟ᱾ ᱟᱹᱰᱤ ᱰᱷᱮᱨ ᱫᱟᱜ ᱫᱚᱨᱠᱟᱨᱚᱜᱼᱟ᱾ ᱟᱹᱰᱤ ᱛᱟᱜᱲᱟ ᱜᱮ ᱧᱮᱞᱚᱜ ᱠᱟᱱᱟ᱾ ᱟᱲᱟᱜ ᱠᱚᱦᱚᱸ ᱚᱢᱚᱱᱚᱜ ᱠᱟᱱᱟ ᱚᱢᱚᱱ ᱫᱚ᱾ ᱛᱚ ᱚᱱᱠᱟ ᱫᱩᱞᱟᱜ ᱠᱷᱟᱡ ᱫᱚ ᱟᱹᱰᱤ ᱰᱷᱮᱨ ᱦᱩᱭᱩᱜᱼᱟ ᱥᱮ ᱫᱟᱜ᱾ ᱟᱢ ᱪᱮᱫ ᱮᱢ ᱠᱩᱥᱤᱭᱟᱜᱼᱟ ᱵᱮᱥᱤ? ᱤᱧ? ᱩᱛᱩ ᱨᱮ, ᱥᱚᱵᱽᱡᱤ ᱨᱮ? ᱴᱟᱢᱟᱴᱟᱨ᱾ ᱤᱧ ᱦᱚᱸ ᱴᱟᱢᱟᱴᱟᱨ ᱤᱧ ᱠᱩᱥᱤᱭᱟᱜ ᱫᱚ᱾ ᱵᱮᱸᱜᱟᱲ ᱞᱤᱧ ᱜᱚᱫᱮᱜᱼᱟ᱾ ᱫᱟᱜ ᱞᱤᱧ ᱫᱩᱞᱟ ᱱᱟ, ᱵᱮᱸᱜᱟᱲ ᱠᱚ ᱜᱚᱫ ᱛᱟᱨᱟᱭᱮᱫᱼᱟ ᱞᱤᱧ, ᱪᱮᱫᱟᱜ ᱥᱮ ᱛᱮᱦᱮᱧ ᱫᱚ ᱦᱟᱸᱜ ᱱᱚᱣᱟ ᱜᱮᱞᱮ ᱩᱛᱩᱭᱟ ᱱᱟᱦᱟᱜ, ᱟᱨᱚ ᱟᱹᱞᱩ ᱠᱚ᱾ ᱩᱠᱩᱨ ᱚᱠᱟᱭᱮᱱᱟ ᱥᱮᱬᱟ ᱫᱚ? ᱧᱮᱞ ᱢᱮ ᱚᱱᱛᱮ ᱨᱮᱜᱮ᱾ ᱦᱚᱸ᱾ ᱚ, ᱡᱟᱹᱱᱩᱢ ᱢᱮᱱᱟᱜ ᱜᱮᱭᱟ᱾ ᱱᱤᱭᱟᱹ ᱨᱮᱫᱚ ᱡᱟᱹᱱᱩᱢ ᱢᱮᱱᱟᱜᱼᱟ, ᱦᱟᱱᱟ ᱠᱚᱨᱮ ᱫᱚ ᱡᱟᱹᱱᱩᱢ ᱵᱟᱹᱪᱩᱜᱼᱟ᱾ ᱪᱚᱞᱚ ᱴᱷᱤᱠ ᱜᱮᱭᱟ, ᱱᱚᱣᱟ ᱫᱚ ᱵᱟᱲᱜᱮ ᱵᱮᱸᱜᱟᱲ ᱠᱟᱱᱟ ᱥᱮ, ᱟᱹᱰᱤ ᱢᱚᱡᱽ ᱧᱮᱞᱚᱜ ᱠᱟᱱᱟ, ᱥᱟᱭᱤᱡ ᱵᱮᱸᱜᱟᱲ᱾ ᱵᱮᱸᱜᱟᱲ ᱟᱹᱰᱤ ᱥᱤᱵᱤᱞᱟ, ᱥᱤᱵᱤᱞ ᱦᱚᱸ, ᱟᱨ ᱤᱥᱤᱱᱚᱜᱼᱟ ᱫᱚᱢᱮ ᱪᱮᱦᱨᱟ᱾ ᱵᱟᱨᱭᱟ, ᱩᱱᱟᱹᱜ ᱰᱷᱮᱨ ᱫᱚ ᱵᱟᱹᱧ ᱜᱚᱫᱟ ᱱᱟᱦᱟᱜ, ᱤᱱᱠᱟᱹ ᱯᱟᱸᱪ ᱪᱷᱚᱴᱤ ᱜᱟᱱᱤᱧ ᱜᱚᱫᱟ᱾ ᱟᱹᱰᱤ ᱥᱮᱬᱟ ᱥᱮᱬᱟ ᱟᱨᱚ᱾ ᱱᱤᱛᱚᱜ ᱫᱚ ᱦᱚᱯᱚᱱ ᱜᱮᱭᱟ, ᱮᱱᱛᱮ ᱨᱮᱦᱚᱸ ᱜᱚᱫ ᱤᱧ ᱛᱮᱦᱮᱧ ᱫᱚ᱾ ᱫᱤᱱ ᱜᱮ ᱜᱚᱫᱮᱫ ᱨᱮᱦᱚᱸ ᱰᱷᱮᱨ ᱜᱮ ᱢᱮᱱᱟᱜᱼᱟ᱾ ᱫᱤᱱ ᱜᱮ ᱟᱨ ᱩᱱᱟᱹᱜ ᱜᱮ ᱡᱚᱜ ᱠᱟᱱᱟ᱾ ᱵᱤᱞᱟᱹᱛᱤ ᱠᱚᱦᱚᱸ ᱢᱤᱫᱴᱤᱡ ᱵᱟᱨᱭᱟ ᱫᱚ ᱡᱚᱜ ᱠᱟᱱ ᱜᱮᱭᱟ᱾ ᱟᱫᱚ ᱟᱹᱰᱤ ᱦᱚᱯᱚᱱ ᱦᱚᱯᱚᱱ ᱜᱮᱭᱟ᱾